ᱯᱟᱴᱟᱵᱤᱸᱫᱷᱟᱹ, ᱱᱚᱣᱟ ᱯᱟᱛᱟ ᱠᱚᱨᱮ ᱵᱟᱵᱟ ᱥᱮᱛᱟ ᱥᱩᱠᱨᱤ ᱠᱚ ᱡᱟᱣᱨᱟᱜᱼᱟ ᱟᱹᱣᱲᱤ᱾ ᱡᱟᱣᱨᱟᱜᱼᱟ ᱪᱮ ᱠᱚ ᱵᱟᱝ? ᱤᱧ ᱫᱚ ᱱᱩᱠᱩ ᱫᱚ ᱥᱮᱛᱟ ᱥᱩᱠᱨᱤ ᱜᱤᱧ ᱢᱮᱛᱟ ᱠᱚᱣᱟ, ᱦᱚᱲ ᱫᱚᱠᱚ ᱵᱟᱝ ᱠᱟᱱᱟ᱾ ᱢᱟᱨᱟᱝ ᱢᱟᱨᱟᱝ ᱚᱯᱷᱤᱥᱟᱨ ᱠᱚ ᱨᱤᱴᱟᱭᱟᱨ ᱟᱠᱟᱱᱟ, ᱞᱮᱠᱤᱱ ᱩᱱᱠᱩ ᱴᱷᱮᱱ ᱦᱚᱸ ᱮᱡᱮᱱᱰᱟ ᱵᱟᱹᱱᱩᱜᱼᱟ᱾ ᱱᱤᱛ ᱞᱩᱜᱩ ᱵᱩᱨᱩ ᱨᱮ ᱱᱟᱜ ᱠᱚ ᱡᱟᱣᱨᱟᱜᱼᱟ, ᱜᱟᱹᱰᱤ ᱠᱚ ᱨᱤᱡᱟᱨᱵᱷ ᱠᱟᱛᱮ ᱦᱚᱲ ᱠᱚ ᱥᱮᱱᱚᱜᱼᱟ᱾ ᱪᱮᱫ ᱞᱟᱹᱜᱤᱫ ᱞᱩᱜᱩ ᱵᱩᱨᱩ? ᱟᱫᱚ ᱟᱵᱚ ᱟᱹᱫᱤᱵᱟᱹᱥᱤ ᱫᱚ ᱤᱧᱟᱹᱜ ᱦᱤᱥᱟᱹᱵ ᱛᱮᱫᱚ ᱥᱮᱛᱟ ᱥᱩᱠᱨᱤ ᱠᱟᱱ ᱜᱮᱭᱟ ᱵᱚ, ᱦᱚᱲ ᱫᱚ ᱟᱹᱣᱨᱤ ᱵᱚ ᱡᱚᱱᱚᱢᱚᱜᱼᱟ᱾ ᱡᱩᱢᱤᱫ ᱫᱚ ᱪᱮᱫ ᱠᱚ ᱢᱮᱛᱟᱜᱼᱟ? ᱯᱟᱛᱟ ᱨᱮ ᱦᱚᱲ ᱠᱚ ᱡᱟᱣᱨᱟᱜᱼᱟ, ᱦᱟᱴ ᱨᱮ ᱦᱚᱲ ᱠᱚ ᱡᱟᱣᱨᱟᱜᱼᱟ, ᱞᱩᱜᱩ ᱵᱩᱨᱩ ᱨᱮᱠᱚ ᱡᱟᱣᱨᱟᱜᱼᱟ, ᱟᱨ ᱱᱚᱛᱮ ᱚᱱᱟ ᱢᱤᱫᱱᱟᱯᱩᱨ ᱚᱠᱟᱨᱮ ᱯᱟᱛᱟ ᱦᱩᱭᱩᱜᱼᱟ? ᱥᱤᱞᱫᱷᱟᱹ ᱯᱟᱛᱟ, ᱪᱮᱫ ᱠᱚ ᱧᱩᱛᱩᱢ ᱟᱠᱟᱫᱼᱟ? ᱯᱟᱴᱟᱵᱤᱸᱫᱷᱟᱹ᱾ ᱯᱟᱴᱟᱵᱤᱸᱫᱷᱟᱹ᱾ ᱱᱚᱣᱟ ᱯᱟᱛᱟ ᱠᱚᱨᱮ ᱵᱟᱵᱟ ᱥᱮᱛᱟ ᱥᱩᱠᱨᱤ ᱠᱚ ᱡᱟᱣᱨᱟᱜᱼᱟ ᱟᱹᱣᱲᱤ᱾ ᱡᱟᱣᱨᱟᱜᱼᱟ ᱪᱮ ᱠᱚ ᱵᱟᱝ? ᱤᱧ ᱫᱚ ᱱᱩᱠᱩ ᱫᱚ ᱥᱮᱛᱟ ᱥᱩᱠᱨᱤ ᱜᱤᱧ ᱢᱮᱛᱟ ᱠᱚᱣᱟ, ᱦᱚᱲ ᱫᱚᱠᱚ ᱵᱟᱝ ᱠᱟᱱᱟ᱾